ᱚᱱᱠᱟ ᱠᱚ ᱡᱟᱹᱨᱤᱭᱟ? ᱦᱳᱭᱛᱚ, ᱪᱮᱫ ᱫᱚᱨᱠᱟᱨ ᱞᱟᱹᱭᱟᱹᱧ ᱢᱮ᱾ ᱞᱟᱹᱭ ᱢᱮ᱾ ᱤᱥᱤᱱ ᱮᱱᱟ᱾ ᱦᱮᱸ? ᱪᱟᱸᱫᱽᱨᱤ ᱫᱚ ᱦᱟᱱᱮ ᱪᱟᱢᱚᱪ, ᱚᱱᱟ ᱛᱚᱢ ᱞᱟᱹᱭᱟ᱾ ᱨᱟᱜ ᱢᱚᱪᱟ ᱜᱤᱫᱽᱨᱟᱹ᱾ ᱥᱮᱛᱟᱜ ᱠᱷᱚᱱᱟᱜ ᱵᱷᱮᱸ ᱵᱷᱮᱸ᱾ ᱵᱮᱨᱮᱫᱚᱜ ᱢᱮ, ᱛᱤᱸᱜᱩᱱ ᱢᱮ, ᱛᱤᱸᱜᱩ ᱩᱛᱟᱹᱨᱚᱜ ᱢᱮ᱾ ᱵᱩᱰᱷᱤ ᱪᱟᱵᱟᱭᱮᱱᱟᱭ, ᱨᱟᱜᱮᱜᱼᱟ ᱱᱮᱛᱟᱨ ᱦᱚᱸ᱾ ᱦᱚᱸ᱾ ᱟᱨ ᱞᱚᱞᱚ ᱜᱮᱭᱟ, ᱤᱧᱤᱧ ᱤᱫᱤᱭᱟᱢ ᱠᱟᱱᱟ, ᱪᱚᱞᱚ᱾ ᱪᱚᱞᱚ᱾ ᱱᱚᱰᱮ ᱦᱤᱡᱩᱜ ᱢᱮ, ᱞᱟᱛᱟᱨ ᱨᱮᱜᱮ ᱡᱚᱢ ᱢᱮ᱾ ᱦᱳᱭ᱾ ᱦᱮᱸ᱾ ᱟᱨᱦᱚᱸ ᱠᱟᱨᱴᱩᱱ ᱵᱟ ᱡᱟᱦᱟᱱᱟᱜ ᱧᱮᱞ ᱵᱟᱭ ᱧᱮᱞ ᱞᱮᱠᱷᱟᱱ ᱵᱟᱭ ᱤᱭᱟᱹᱭᱟ᱾ ᱪᱟᱹᱞᱩᱭᱮᱫ ᱟᱹᱧ ᱱᱟ, ᱪᱟᱹᱞᱩᱭᱮᱫ ᱟᱹᱧ᱾ ᱟᱹᱰᱤ ᱤᱭᱟᱹ ᱜᱤᱫᱽᱨᱟᱹ ᱠᱟᱱᱟᱭ ᱱᱩᱭ ᱢᱤᱫᱴᱟᱝ᱾ ᱟᱨ ᱞᱟᱛᱟᱨ ᱨᱮ ᱚᱱᱟ ᱥᱳᱯᱷᱟ ᱨᱮᱱᱟᱜ ᱚᱠᱚᱭ ᱟᱬᱜᱚ ᱟᱠᱟᱫ? ᱟᱢ ᱜᱮᱥᱮ? ᱚᱱᱟ ᱠᱚ ᱚᱠᱚᱭ ᱟᱬᱜᱚ ᱟᱠᱟᱫ? ᱨᱟᱠᱟᱵ ᱞᱮᱢ ᱢᱟᱲᱟᱝ ᱫᱚ᱾ ᱥᱟᱢᱴᱟᱣ ᱜᱮ ᱵᱟᱭ ᱫᱚᱦᱚᱭ ᱛᱤᱧᱟ᱾ ᱛᱤᱱᱟᱹᱜ ᱮ ᱥᱮᱬᱟᱜ ᱠᱟᱱᱟ, ᱩᱱᱟᱹᱜ ᱮ ᱚᱡᱽ ᱠᱟᱱᱟᱭ᱾ ᱚᱱᱮ ᱚᱱᱠᱟ ᱪᱮᱫ ᱞᱮᱠᱟ ᱛᱟᱦᱮᱸ ᱠᱟᱱᱟ, ᱚᱱᱠᱟ ᱫᱚᱦᱚᱭ ᱢᱮ᱾ ᱪᱮᱫ ᱞᱮᱠᱟ ᱛᱟᱦᱮᱸ ᱠᱟᱱᱟ, ᱚᱱᱠᱟ ᱜᱮ ᱫᱚᱦᱚᱭ ᱢᱮ᱾ ᱱᱚᱣᱟ ᱨᱟᱠᱟᱵ ᱢᱮ᱾ ᱛᱟᱲᱟᱢᱮᱜᱼᱟ ᱚᱱᱟ ᱪᱮᱛᱟᱱ ᱨᱮ, ᱫᱩᱲᱩᱵ ᱟᱠᱚ ᱦᱚᱲ᱾ ᱦᱤᱡᱩᱜ ᱢᱮ, ᱚᱸᱰᱮ ᱵᱩᱛᱩᱞ ᱨᱮ ᱫᱟᱜ ᱢᱮᱱᱟᱜᱼᱟ, ᱟᱹᱨᱩᱵ ᱦᱤᱡᱩᱜ ᱢᱮ ᱫᱩ᱾ ᱦᱟᱱᱮ ᱛᱟ ᱴᱮᱵᱩᱞ ᱨᱮ᱾ ᱦᱩᱭᱱᱟ, ᱦᱩᱭᱱᱟ, ᱪᱚᱞᱚ᱾ ᱪᱚᱞᱚ, ᱴᱷᱤᱯᱤ ᱛᱮ ᱪᱚᱞᱚ᱾ ᱠᱟᱨᱴᱩᱱ ᱧᱮᱞ ᱢᱮ ᱟᱨ ᱚᱱᱟ ᱨᱟᱲᱮᱡᱚᱜᱼᱟ ᱡᱚᱢ ᱢᱮ, ᱚᱝ ᱚᱝ ᱛᱮ ᱡᱚᱢ ᱢᱮ, ᱚᱝ ᱢᱟᱠᱚ ᱡᱚᱢᱟᱠᱚ, ᱦᱳᱭ᱾ ᱚᱱᱠᱟ ᱫᱚ ᱵᱟᱝᱟ, ᱪᱟᱢᱚᱪ ᱛᱮ ᱨᱟᱠᱟᱵ ᱢᱮ ᱟᱨ ᱚᱝ ᱢᱮ᱾ ᱦᱚᱸ, ᱚᱝ ᱢᱮ᱾ ᱦᱚᱸ᱾ ᱪᱮᱞᱮ? ᱦᱚᱸ, ᱡᱚᱢ ᱢᱮ, ᱦᱳᱭ᱾ ᱩᱱ ᱥᱚᱢᱚᱭ ᱜᱮ ᱜᱚᱲᱚᱣᱟᱹᱧᱟ, ᱛᱤᱱ ᱥᱚᱢᱚᱭ ᱵᱟᱹᱧ ᱠᱷᱚᱡᱮᱭᱟ, ᱦᱮᱸ ᱥᱮ? ᱵᱟᱝ ᱚᱪᱚᱜ ᱫᱟᱲᱮ᱾ ᱚᱱᱟ ᱠᱚ ᱟᱞᱚᱢ ᱥᱟᱵᱟ᱾ ᱫᱩ, ᱚᱠᱟᱨᱮ ᱡᱚᱢᱤᱧ ᱮᱢᱟᱫ ᱢᱮ ᱛᱟᱦᱮᱱ, ᱚᱱᱟ ᱟᱹᱜᱩᱭ ᱛᱟᱞᱟᱝ ᱢᱮ, ᱚᱱᱟ ᱴᱟᱹᱴᱟᱹ ᱫᱩ, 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 ᱥᱤᱢ ᱠᱚ ᱱᱟᱦᱟᱜ ᱠᱚ ᱯᱟᱥᱠᱟᱭᱟ, ᱫᱩ᱾ ᱥᱮᱱᱚᱜ ᱢᱮ, ᱫᱩ᱾ ᱛᱮᱦᱮᱧ ᱩᱯᱟᱹᱥ ᱠᱟᱱ ᱨᱮᱦᱚᱸ ᱵᱤᱴᱤ ᱟᱡ ᱵᱟᱵᱟᱭ ᱟᱹᱜᱩ ᱞᱮᱫ ᱠᱚᱣᱟᱭ ᱦᱟᱹᱠᱩ᱾ ᱟᱫᱚ ᱪᱮᱫ, ᱟᱞᱮ ᱞᱟᱹᱭᱮᱫᱼᱟ ᱵᱟᱵᱚ ᱡᱚᱢ ᱠᱚ ᱨᱮᱦᱚᱸ ᱥᱩᱠᱟᱹ ᱨᱮᱦᱚᱸ ᱵᱚᱱ ᱥᱩᱠᱟᱹ ᱠᱚᱣᱟ, ᱧᱟᱢ ᱦᱚᱸ ᱵᱟᱠᱚ ᱧᱟᱢᱚᱜᱼᱟ ᱟᱨ ᱟᱹᱰᱤ ᱵᱮᱥ ᱵᱮᱥ ᱦᱟᱹᱠᱩ ᱠᱟᱱᱟ ᱠᱚ᱾ ᱟᱨ ᱵᱤᱴᱤ ᱫᱚ ᱪᱮᱫ ᱮᱢ ᱢᱮᱛᱟᱭᱟ, ᱩᱱᱤ ᱦᱟᱹᱠᱩ ᱧᱮᱞᱛᱮ ᱥᱚᱠᱛᱚ ᱡᱚᱢ ᱥᱟᱱᱟ ᱠᱮᱫᱮᱭᱟ᱾ ᱚᱱᱟ ᱪᱤᱠᱟᱹ ᱟᱡ ᱞᱟᱹᱜᱤᱫ ᱫᱚ ᱠᱟᱹᱡ ᱪᱩᱞᱩᱝ ᱤᱧ ᱞᱟᱫ ᱠᱮᱫ ᱠᱚᱣᱟ ᱟᱨ ᱵᱟᱹᱠᱤ ᱠᱚᱫᱚ ᱡᱷᱚᱛᱚᱧ ᱛᱟᱥᱮ ᱠᱟᱜ ᱠᱚᱣᱟ᱾ ᱪᱮᱫᱟᱜ ᱥᱮ ᱥᱩᱠᱟᱹ ᱦᱚᱸ ᱟᱹᱰᱤ ᱡᱳᱨ ᱜᱮ ᱞᱟᱹᱠᱛᱤ ᱟᱨ ᱧᱟᱢ ᱵᱟᱠᱚ ᱧᱟᱢᱚᱜᱼᱟ ᱵᱟᱹᱫᱽ ᱥᱩᱠᱟᱹ ᱠᱚᱫᱚ ᱚᱱᱠᱟ᱾ ᱚᱱᱟ ᱪᱤᱠᱟᱹ ᱩᱱᱠᱩ ᱫᱚ ᱵᱮᱥ ᱞᱮᱠᱟᱧ ᱥᱟᱥᱟᱝ ᱠᱚᱧ ᱞᱟᱜᱟᱣᱟᱫ ᱠᱚᱛᱮᱧ ᱛᱟᱥᱮ ᱠᱟᱜ ᱠᱚᱣᱟ᱾ ᱯᱩᱥᱤ ᱵᱚᱛᱚᱨ ᱛᱮ ᱱᱚᱜᱼᱚ ᱱᱚᱝᱠᱟ ᱛᱚᱞ ᱟᱛᱮ ᱱᱟᱦᱟᱜ ᱟᱠᱟ ᱦᱩᱭᱩᱜ ᱞᱟᱹᱜᱤᱫ, ᱵᱟᱝᱠᱷᱟᱱ ᱱᱚᱝᱠᱟ ᱛᱟᱥᱮ ᱠᱟᱠᱚᱣᱟᱢ ᱪᱷᱟᱛᱟ ᱠᱚᱨᱮ, ᱦᱮᱡ ᱠᱟᱛᱮ ᱡᱷᱚᱛᱚᱭ ᱢᱮᱨᱟᱫ ᱪᱟᱵᱟ ᱠᱟᱠᱚᱣᱟᱭ, ᱢᱟ ᱪᱮᱫ ᱦᱚᱸ ᱵᱟᱠᱚ ᱥᱟᱨᱮᱡ ᱠᱚᱣᱟ᱾ ᱫᱮ, ᱫᱮ, ᱠᱟᱴᱚᱭᱟᱞᱟᱝ ᱫᱮ, ᱟᱹᱜᱩᱭ ᱢᱮ ᱫᱮ᱾ ᱢᱟ, ᱠᱟᱴᱚᱢ ᱜᱮ ᱢᱮ, ᱢᱟ, ᱢᱟ᱾ ᱜᱮᱫ ᱫᱟᱲᱮᱭᱟᱜ ᱜᱮᱭᱟ᱾ ᱤᱧᱤᱧ ᱞᱟᱹᱭᱟ ᱵᱟᱭ ᱜᱮᱫ ᱫᱟᱲᱮᱭᱟᱜᱼᱟ᱾ ᱠᱮᱢᱮᱨᱟ ᱵᱟᱭ ᱦᱤᱡᱩᱜ᱾ ᱠᱷᱟᱴ, ᱠᱷᱟᱴ ᱜᱮ᱾ ᱟᱫᱚ ᱟᱞᱚᱢ ᱠᱟᱴᱚᱢ ᱜᱮᱭᱟ᱾ ᱡᱚᱛᱚᱱᱟᱜ ᱠᱟᱴ ᱨᱟᱹᱯᱩᱫ ᱠᱟᱜ ᱢᱮ᱾ ᱯᱩᱥᱤ ᱟᱹᱛᱠᱤᱨ ᱫᱚ, ᱯᱩᱥᱤ ᱴᱷᱮᱱ ᱠᱷᱚᱱᱟᱜ ᱵᱟᱪᱟᱣ ᱦᱚᱸ ᱫᱚᱨᱠᱟᱨ ᱜᱮ᱾ ᱤᱱᱟᱹ ᱯᱚᱨᱮ ᱫᱚ ᱚᱲᱟᱜ ᱠᱚ, ᱢᱟᱱᱮ ᱯᱤᱸᱰᱟᱹ ᱠᱚ ᱟᱨ ᱨᱟᱪᱟ ᱠᱚ ᱟᱨ ᱚᱲᱟᱜ ᱵᱟᱨᱭᱟ ᱯᱮᱭᱟ ᱨᱩᱢ, ᱚᱱᱟ ᱠᱚ ᱜᱩᱨᱤᱡ ᱩᱰᱩᱠ ᱠᱟᱜ ᱟᱹᱧ, ᱪᱮᱫᱟᱜ ᱥᱮ ᱜᱟᱯᱟ ᱠᱷᱚᱱ ᱯᱟᱨᱟᱵᱽ ᱮᱦᱚᱵᱚᱜ ᱠᱟᱱᱟ᱾ ᱟᱨ ᱮᱠᱞᱟ ᱦᱚᱲ ᱛᱮᱥᱮ ᱟᱹᱰᱤ ᱞᱚᱜᱚᱱ ᱵᱮᱲᱟ ᱦᱚᱸ ᱠᱷᱟᱴᱚ ᱜᱮᱭᱟ, ᱛᱚ ᱟᱹᱰᱤ ᱞᱚᱜᱚᱱ ᱪᱟᱵᱟᱜ ᱠᱟᱱᱟ᱾ ᱚᱱᱟ ᱪᱤᱠᱟᱹ ᱢᱟᱲᱟᱝ ᱨᱮ ᱠᱤᱪᱷᱤ ᱫᱩᱧ ᱜᱩᱨᱤᱡ ᱠᱟᱜ ᱠᱟᱱᱟ, ᱤᱱᱟᱹᱠᱷᱟᱱ ᱜᱟᱯᱟ ᱱᱟᱥᱮ ᱱᱟᱥᱮ ᱜᱩᱨᱤᱡ ᱞᱮᱠᱷᱟᱱ ᱜᱮ ᱦᱩᱭᱩᱜᱼᱟ ᱱᱚᱣᱟ ᱠᱚᱫᱚ᱾ ᱛᱚ ᱚᱱᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱫᱚ ᱟᱞᱮᱭᱟᱜ ᱵᱟᱨᱟᱱᱫᱟ ᱦᱟᱥᱟ ᱚᱲᱟᱜ ᱨᱮᱱᱟᱜ, ᱚᱱᱮ ᱠᱟᱹᱡ ᱤᱧ ᱜᱩᱨᱤᱡ ᱠᱟᱜ ᱠᱟᱱᱟ᱾ ᱤᱱᱟᱹ ᱯᱚᱨᱮᱛᱮ ᱨᱟᱪᱟ ᱦᱚᱸᱧ ᱜᱩᱨᱤᱡ ᱛᱚᱨᱟᱭᱟ᱾ ᱥᱟᱹᱜᱩᱱ ᱥᱤᱸᱜᱟᱹᱲ ᱥᱟᱱᱟᱢ ᱠᱚ᱾ ᱱᱤᱛᱚᱜ ᱜᱮ ᱤᱧᱟᱹᱜ ᱠᱟᱹᱢᱤ ᱪᱟᱵᱟ ᱟᱠᱟᱱᱟ, ᱢᱟᱱᱮ ᱡᱷᱚᱛᱚ ᱨᱮᱱᱟᱜ ᱡᱟᱦᱟᱸ ᱛᱤᱱᱟᱹᱜ ᱠᱟᱹᱢᱤ ᱛᱟᱦᱮᱸ ᱠᱟᱱᱟ ᱚᱲᱟᱜ ᱠᱚᱨᱮᱱᱟᱜ, ᱚᱱᱟ ᱠᱚᱧ ᱪᱟᱵᱟ ᱵᱟᱲᱟ ᱟᱠᱟᱫᱼᱟ᱾ ᱟᱫᱚ ᱪᱷᱟᱛ ᱩᱥᱱᱟᱹᱧ ᱦᱮᱡ ᱟᱠᱟᱱᱟ᱾ ᱟᱨ ᱟᱹᱭᱩᱵ ᱵᱮᱲᱟ ᱨᱮᱱᱟᱜ ᱠᱟᱹᱢᱤ ᱫᱚ ᱱᱟᱦᱟᱜ ᱢᱮᱱᱟᱜ ᱜᱮ ᱛᱟᱵᱚᱱᱟ᱾ ᱛᱚ ᱵᱟᱲᱟᱭ ᱜᱮᱭᱟ ᱯᱮ, ᱦᱟᱣᱩᱥ ᱣᱟᱭᱤᱯᱷ ᱠᱚᱣᱟᱜ ᱫᱚ ᱯᱨᱟᱭ ᱡᱷᱚᱛᱚ ᱦᱟᱣᱩᱥ ᱣᱟᱭᱤᱯᱷ ᱠᱚᱣᱟᱜ ᱜᱮ ᱥᱚᱢᱟᱱ ᱜᱮ ᱛᱟᱞᱮᱭᱟ ᱠᱟᱹᱦᱱᱤ ᱫᱚ᱾ ᱦᱚᱸ, ᱢᱤᱫ ᱵᱟᱨ ᱦᱚᱲ, ᱢᱟᱱᱮ ᱪᱮᱫ, 100 ᱠᱷᱚᱱᱟᱜ ᱫᱚ 20% ᱜᱟᱱ ᱨᱮᱱᱟᱜ ᱞᱟᱭᱤᱯᱷ ᱠᱟᱹᱡ ᱟᱹᱰᱤ ᱦᱮᱯᱤᱞᱤ ᱪᱟᱞᱟᱜ ᱠᱟᱱ ᱠᱷᱟᱱ, ᱟᱨ ᱵᱟᱝᱠᱷᱟᱱ ᱫᱚ ᱡᱷᱚᱛᱚ ᱦᱟᱣᱩᱥ ᱣᱟᱭᱤᱯᱷ ᱠᱚᱣᱟᱜ ᱜᱮ ᱥᱚᱢᱟᱱ ᱜᱮ ᱥᱴᱳᱨᱤ ᱫᱚ᱾ ᱚᱠᱚᱭᱟᱜ ᱫᱚ ᱠᱟᱹᱡ ᱠᱚᱢ ᱠᱷᱟᱨᱟᱯᱟ, ᱚᱠᱚᱭᱟᱜ ᱫᱚ ᱠᱟᱹᱡ ᱡᱟᱹᱥᱛᱤ ᱠᱷᱟᱨᱟᱯᱟ, ᱚᱠᱚᱭᱟᱜ ᱫᱚ ᱠᱟᱹᱡ ᱠᱚᱢ ᱵᱮᱥᱟ, ᱚᱠᱚᱭᱟᱜ ᱫᱚ ᱠᱟᱹᱡ ᱡᱟᱹᱥᱛᱤ ᱵᱮᱥᱟ᱾ ᱛᱚ ᱪᱮᱫ ᱦᱚᱸ ᱵᱟᱝᱟ, ᱱᱤᱛᱚᱜ ᱱᱚᱜᱼᱚᱭ ᱤᱧ ᱦᱮᱡ ᱟᱠᱟᱱᱟ ᱪᱷᱟᱛ ᱛᱮ, ᱟᱨ ᱮᱱᱟᱝ ᱨᱤᱧ ᱛᱟᱥᱮ ᱞᱮᱫ ᱠᱚ ᱛᱟᱦᱮᱱ ᱦᱟᱹᱠᱩ, ᱩᱱᱠᱩ ᱠᱚᱜᱮᱧ ᱤᱫᱤ ᱠᱟᱠᱚᱣᱟ, ᱪᱮᱫᱟᱜ ᱥᱮ ᱱᱚᱜᱼᱚᱭ ᱟᱹᱭᱩᱵ ᱦᱮᱡ ᱮᱱᱟ, ᱥᱤᱥᱤᱨ ᱠᱚ ᱧᱩᱨᱟᱜ ᱠᱷᱟᱱ ᱠᱷᱟᱨᱟᱯᱚᱜᱼᱟ ᱠᱚ᱾ ᱟᱨᱦᱚᱸ ᱜᱟᱯᱟ ᱯᱷᱮᱨ ᱛᱟᱥᱮ ᱦᱩᱭᱩᱜᱼᱟ, ᱩᱱᱠᱩ ᱵᱮᱥ ᱞᱮᱠᱟ ᱵᱟᱠᱚ ᱨᱚᱦᱚᱲ ᱟᱠᱟᱱᱟ ᱠᱚ᱾ ᱟᱨ ᱜᱩᱨᱤᱡ ᱠᱮᱜ ᱟᱹᱧ ᱯᱩᱱᱭᱟᱹ ᱜᱟᱹᱭᱟᱜ ᱜᱩᱨᱤᱡ ᱛᱮ ᱡᱟᱦᱟᱸ ᱛᱤᱱᱟᱹᱜ ᱜᱮ ᱦᱩᱭᱮᱱᱟ, ᱜᱩᱨᱤᱡ ᱠᱮᱜ ᱟᱹᱧ, ᱚᱲᱟᱜ ᱠᱚ ᱤᱭᱟᱹ ᱠᱚᱧ ᱜᱩᱨᱤᱡ ᱠᱮᱜᱼᱟ, ᱯᱤᱸᱰᱟᱹ ᱠᱚ, ᱟᱨᱦᱚᱸ ᱨᱟᱪᱟ ᱠᱚᱧ ᱜᱩᱨᱤᱡ ᱛᱚᱨᱟ ᱠᱮᱜᱼᱟ᱾ ᱛᱚ ᱜᱟᱯᱟ ᱤᱱᱟᱹ ᱠᱷᱟᱱ ᱠᱟᱹᱡ ᱤᱧ ᱥᱩᱵᱤᱫᱷᱟ ᱧᱚᱜᱚᱜᱼᱟ᱾ ᱜᱟᱯᱟ ᱟᱨᱦᱚᱸ ᱱᱟᱜ ᱜᱩᱨᱤᱡ ᱯᱟᱲᱟᱣ ᱤᱧᱟᱹ, ᱛᱚ ᱱᱟᱥᱮ ᱱᱟᱥᱮ ᱜᱩᱨᱤᱡ ᱞᱮᱠᱷᱟᱱ ᱜᱟᱯᱟ ᱦᱩᱭᱩᱜᱼᱟ, ᱵᱷᱤᱛᱤᱨ ᱚᱲᱟᱜ ᱠᱚ ᱱᱟᱜ ᱜᱟᱯᱟ ᱜᱩᱨᱤᱡ ᱦᱩᱭᱩᱜᱼᱟ᱾ ᱟᱫᱚ ᱚᱱᱟ ᱪᱤᱠᱟᱹ ᱛᱮᱦᱮᱧ ᱨᱮᱜᱮ ᱨᱟᱪᱟ ᱠᱚᱫᱚᱧ ᱜᱩᱨᱤᱡ ᱠᱟᱜ ᱠᱟᱱᱟ᱾ ᱱᱟᱥᱮᱱᱟᱜ ᱛᱚ ᱮᱠᱞᱟ ᱛᱮ ᱠᱟᱹᱢᱤ ᱦᱚᱸ ᱦᱚᱨᱚᱵᱚᱨᱚ ᱜᱮᱭᱟ ᱥᱮ, ᱛᱚ ᱱᱟᱥᱮᱱᱟᱜ ᱤᱧ ᱠᱚᱢ ᱠᱟᱜ ᱠᱟᱱ ᱛᱤᱧᱟᱹ ᱠᱟᱹᱢᱤ᱾ ᱟᱨ ᱛᱚᱧ ᱫᱮᱠᱷᱟᱣ ᱟᱯᱮ ᱠᱟᱱ ᱛᱟᱵᱚᱱᱟ ᱛᱤᱱᱟᱹᱜ ᱢᱟᱨᱟᱝ ᱜᱩᱨᱤᱡ ᱨᱮᱱᱟᱜ ᱛᱤᱧ ᱤᱧᱟᱹᱜ ᱫᱚ, ᱤᱧᱟᱹᱜ ᱨᱟᱪᱟ ᱠᱚᱫᱚ᱾ ᱟᱯᱮ ᱦᱮᱸ ᱪᱮ, ᱚᱱᱟ ᱦᱩᱭᱩᱜ ᱠᱟᱱ ᱛᱟᱞᱮᱭᱟ ᱦᱟᱥᱟ ᱚᱲᱟᱜ, ᱦᱟᱥᱟ ᱚᱲᱟᱜ ᱨᱮᱱᱟᱜ ᱱᱚᱜᱼᱚᱭ᱾ ᱟᱨ ᱚᱱᱟ ᱯᱤᱸᱰᱟᱹ ᱠᱚ, ᱚᱱᱛᱮ ᱥᱟᱦᱟᱱ ᱠᱚ ᱞᱟᱜᱟᱣ ᱠᱟᱜᱼᱟ, ᱚᱱᱛᱮᱱᱟᱜ ᱯᱤᱸᱰᱟᱹ ᱠᱚ, ᱟᱨ ᱱᱚᱜᱼᱚᱭ ᱛᱚᱨᱟ ᱨᱟᱪᱟ ᱛᱟᱞᱮ, ᱚᱱᱟ ᱦᱚᱸᱧ ᱜᱩᱨᱤᱡ ᱵᱟᱲᱟ ᱟᱠᱟᱫᱼᱟ ᱱᱚᱰᱮ ᱫᱷᱟᱹᱵᱤᱡ, ᱱᱚᱝᱠᱟᱛᱮ ᱚᱱᱛᱮ ᱫᱷᱟᱹᱵᱤᱡ᱾ ᱟᱨ ᱠᱟᱹᱡ ᱪᱩᱞᱩᱝ ᱚᱱᱛᱮ ᱨᱮ ᱥᱟᱨᱮᱡ ᱮᱱ ᱛᱤᱧᱟᱹ, ᱟᱨ ᱱᱤᱭᱟᱹ ᱱᱚᱛᱮ ᱠᱟᱹᱡ ᱪᱩᱞᱩᱝ ᱥᱟᱨᱮᱡ ᱮᱱᱟ, ᱱᱚᱣᱟ ᱮᱥᱵᱮᱥᱴᱟᱨ ᱚᱲᱟᱜ ᱨᱮᱱᱟᱜ ᱦᱟᱱᱟ ᱫᱷᱟᱨᱮ, ᱚᱱᱛᱮ ᱠᱟᱹᱡ ᱠᱟᱹᱡ ᱥᱟᱨᱮᱡ ᱠᱟᱱᱟ᱾ ᱜᱩᱨᱤᱡ ᱵᱟᱭ ᱦᱩᱭ ᱞᱮᱱ᱾ ᱵᱟᱨᱭᱟ ᱜᱟᱹᱭ, ᱵᱟᱨᱭᱟ ᱢᱤᱦᱩᱣᱟᱜ ᱜᱩᱨᱤᱡ ᱛᱮᱫᱚ ᱛᱤᱱᱟᱹᱝ? ᱦᱚᱞᱟᱱᱟᱜ ᱜᱩᱨᱤᱡ ᱤᱧ ᱫᱚᱦᱚ ᱞᱮᱫᱼᱟ, ᱛᱮᱦᱮᱧᱟᱜ ᱜᱩᱨᱤᱡ ᱢᱮᱥᱟ ᱠᱟᱛᱮ ᱤᱱᱟᱹᱜ ᱦᱩᱭᱱᱟ᱾ ᱛᱚ ᱪᱚᱞᱚ, ᱱᱩᱠᱩ ᱨᱚ ᱠᱚᱠᱚ ᱟᱵ ᱟᱠᱚ ᱠᱟᱱᱟ ᱦᱟᱹᱠᱩ ᱠᱚ, ᱵᱟᱠᱷᱟᱱ ᱠᱚ ᱠᱷᱟᱨᱟᱯᱚᱜ ᱛᱟᱵᱚᱱᱟ᱾ ᱱᱩᱠᱩ ᱜᱤᱧ ᱤᱫᱤ ᱞᱮᱠᱚ ᱜᱮ᱾ ᱱᱩᱠᱩ ᱦᱟᱹᱠᱩ ᱟᱹᱰᱤ ᱵᱮᱥ ᱠᱚ ᱨᱚᱦᱚᱲ ᱟᱠᱟᱱ ᱛᱟᱵᱚᱱᱟ, ᱢᱟᱱᱮ ᱟᱹᱰᱤ ᱵᱮᱥ, ᱢᱟᱱᱮ ᱪᱮᱫ ᱜᱚᱴᱟᱞ ᱜᱚᱴᱟᱞ ᱠᱚ ᱪᱷᱟᱰᱟᱜ ᱠᱟᱱᱟ᱾ ᱪᱷᱟᱰᱟ ᱠᱟᱠᱚ ᱠᱟᱹᱱᱟᱹᱧ, ᱮᱱᱠᱷᱟᱱ ᱞᱟᱴᱷᱟᱜ ᱟᱠᱚ ᱟᱨᱦᱚᱸ᱾ ᱵᱩᱲᱦᱤ ᱮᱨᱟ ᱞᱮᱠᱟ ᱯᱟᱞᱮᱱᱤᱧ ᱧᱮᱞᱚᱜ ᱠᱟᱱᱟ, ᱨᱚᱲ ᱠᱚᱦᱚᱸ ᱵᱟᱹᱧ ᱜᱟᱱᱮᱜᱼᱟ, ᱵᱷᱤᱰᱤᱭᱳ ᱦᱚᱸ ᱵᱟᱹᱧ ᱜᱟᱱᱮᱜᱼᱟ ᱮᱰᱤᱴᱤᱝ᱾ ᱮᱠᱪᱩᱭᱮᱞᱤ ᱴᱟᱭᱤᱢ ᱟᱹᱰᱤ ᱡᱳᱨᱤᱧ ᱥᱚᱴᱮᱡᱚᱜ ᱠᱟᱱᱟ᱾ ᱤᱧ ᱴᱷᱮᱱ ᱴᱟᱭᱤᱢ ᱞᱟᱹᱭ ᱞᱮᱠᱷᱟᱱ ᱪᱮᱫ ᱞᱮᱠᱟᱧ ᱢᱮᱱᱟ, ᱪᱮᱫ ᱞᱮᱠᱟᱛᱮ ᱪᱟᱵᱟᱜ ᱠᱟᱱ ᱛᱤᱧᱟᱹ ᱴᱟᱭᱤᱢ, ᱪᱮᱫ ᱪᱤᱠᱟᱹ ᱨᱮᱱᱟᱜ ᱴᱟᱭᱤᱢ ᱜᱮ ᱵᱟᱹᱧ ᱧᱟᱢᱟ᱾ ᱱᱤᱡᱮᱨ ᱞᱟᱹᱜᱤᱫ ᱯᱟᱨᱥᱚᱱᱟᱞ ᱞᱟᱭᱤᱯᱷ ᱨᱮ ᱡᱟᱦᱟᱱᱟᱜ ᱤᱢᱯᱨᱩᱵᱷ ᱞᱟᱹᱜᱤᱫ ᱪᱮᱫ ᱦᱚᱸ ᱵᱟᱹᱧ ᱠᱚᱨᱟᱣ ᱫᱟᱲᱮᱭᱟᱜᱼᱟ᱾ ᱵᱟᱥ ᱚᱲᱟᱜ ᱨᱮᱱᱟᱜ ᱠᱟᱹᱢᱤ ᱛᱮᱜᱮᱧ ᱦᱚᱞᱚ ᱠᱚᱪᱚ ᱪᱟᱵᱟ ᱠᱟᱱᱟ᱾ ᱛᱚ ᱮᱰᱤᱴᱤᱝ ᱠᱚᱫᱚ ᱱᱟᱦᱟᱜ ᱵᱟᱹᱭ ᱵᱟᱹᱭ ᱛᱮᱫᱚ ᱱᱟᱦᱟᱜ ᱤᱧ ᱤᱭᱟᱹᱭ ᱜᱮᱭᱟ ᱱᱟᱦᱟᱜ, ᱥᱠᱤᱞ ᱠᱚᱛᱤᱧ ᱴᱷᱤᱠ ᱴᱷᱟᱠ ᱜᱮᱭᱟ ᱱᱟᱦᱟᱜ᱾ ᱟᱯᱮ ᱞᱟᱭᱤᱠ ᱜᱮ ᱵᱟᱯᱮ ᱞᱟᱭᱤᱠ ᱠᱟᱜ ᱠᱟᱱᱟ᱾ ᱟᱹᱰᱤ ᱫᱟᱭᱟ ᱜᱤᱧ ᱵᱩᱡᱷᱟᱹᱣᱟ, ᱟᱹᱰᱤ ᱫᱩᱠ ᱜᱤᱧ ᱵᱩᱡᱷᱟᱹᱣᱟ᱾ ᱟᱯᱮ ᱦᱟᱣᱩᱥ ᱣᱟᱭᱤᱯᱷ ᱠᱚᱣᱟᱜ ᱠᱟᱛᱷᱟ ᱵᱟᱯᱮ ᱵᱩᱡᱷᱟᱹᱣ ᱫᱟᱲᱮᱭᱟᱜᱼᱟ᱾ ᱯᱨᱟᱭ ᱡᱟᱦᱟᱸ ᱛᱤᱱᱟᱹᱜ ᱜᱮ ᱵᱟᱹᱦᱩ ᱠᱚ ᱥᱮ ᱡᱷᱚᱛᱚ ᱦᱚᱲᱟᱜ ᱞᱟᱭᱤᱯᱷ ᱜᱮ ᱥᱚᱢᱟᱱ ᱜᱮᱭᱟ᱾ ᱚᱠᱚᱭᱟᱜ ᱫᱚ ᱠᱟᱹᱡ ᱵᱮᱥ ᱧᱚᱜ ᱤᱱᱠᱟᱹ ᱟᱨ ᱚᱠᱚᱭᱟᱜ ᱫᱚ ᱠᱟᱹᱡ ᱠᱷᱟᱨᱟᱯ ᱧᱚᱜ, ᱠᱤᱱᱛᱩ ᱡᱷᱚᱛᱚ ᱦᱚᱲᱟᱜ ᱜᱮ ᱯᱨᱟᱭ 50% ᱫᱚ ᱥᱮᱢ ᱥᱮᱢ ᱜᱮᱛᱟᱞᱮᱭᱟ᱾ ᱛᱚ ᱪᱷᱟᱲᱟ ᱪᱮᱫ ᱦᱚᱸ ᱵᱟᱹᱧ ᱢᱮᱱᱟ, ᱱᱤᱛᱚᱜ ᱡᱟᱹᱥᱛᱤ ᱵᱚᱠᱚᱨ ᱵᱚᱠᱚᱨ ᱟᱛᱮ ᱟᱨᱦᱚᱸ ᱚᱠᱚᱭ ᱠᱚᱠᱚ ᱦᱮᱡ ᱧᱟᱢᱤᱧᱟ, ᱵᱟᱠᱷᱟᱱ ᱠᱚ ᱟᱨᱦᱚᱸ ᱪᱮᱫ ᱠᱚᱠᱚ ᱢᱤᱛᱟᱹᱧᱟ ᱠᱚ᱾ ᱪᱮᱫᱟᱜ ᱥᱮ ᱵᱷᱤᱰᱤᱭᱳ ᱫᱚ ᱮᱠᱪᱩᱭᱮᱞᱤ ᱤᱧ ᱫᱚ ᱯᱟᱨᱢᱤᱥᱚᱱ ᱤᱫᱤ ᱠᱟᱛᱮ ᱫᱚ ᱵᱟᱹᱧ ᱠᱚᱨᱟᱣᱮᱫᱼᱟ᱾ ᱤᱧᱤᱡ ᱦᱟᱥᱵᱮᱱᱰ ᱜᱮ ᱛᱷᱚᱲᱟ ᱵᱚᱦᱩᱛ ᱥᱟᱯᱳᱨᱴ ᱵᱟᱲᱟᱧ ᱜᱮᱭᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ ᱠᱟᱛᱷᱟ ᱠᱚ᱾ ᱛᱚ ᱠᱟᱹᱡ ᱞᱟᱭᱤᱠ ᱥᱮᱭᱟᱨ ᱯᱮᱥᱮ, ᱪᱮᱠᱟᱜ ᱠᱟᱱᱟ ᱯᱮ ᱦᱮᱸ? ᱛᱚ ᱱᱤᱛᱚᱜ ᱱᱩᱜᱼᱩ ᱱᱩᱠᱩᱧ ᱪᱷᱟᱰᱟᱣ ᱛᱟᱨᱟ ᱠᱟᱠᱚ ᱠᱟᱱᱟ, ᱟᱫᱚ ᱪᱟᱞᱟᱣ ᱦᱩᱭᱩᱜᱼᱟ᱾ ᱟᱨ ᱪᱮᱫ ᱤᱧ ᱢᱮᱛᱟ ᱯᱮᱭᱟ, ᱵᱷᱤᱰᱤᱭᱳ ᱫᱚ ᱱᱟᱦᱟᱜ ᱞᱟᱭᱤᱠ ᱫᱚ ᱞᱟᱭᱤᱠ ᱠᱟᱜ ᱯᱮ ᱦᱳᱭ ᱥᱮ, ᱟᱹᱰᱤ ᱠᱚᱥᱴᱚ ᱛᱮ ᱩᱠᱩ ᱠᱩᱢᱵᱽᱲᱩ ᱛᱮ ᱵᱮᱱᱟᱣ ᱵᱟᱲᱟ ᱦᱩᱭᱩᱜ ᱠᱟᱱᱟ᱾ ᱟᱨ ᱵᱷᱟᱹᱵᱤ ᱠᱟᱜ ᱯᱮ ᱟᱯᱮᱭᱤᱡ ᱫᱟᱹᱭ ᱥᱮ ᱢᱟᱹᱭ ᱥᱮ ᱦᱤᱞᱤ ᱥᱮ ᱪᱤᱞᱤ ᱛᱟᱹᱱᱤᱡ ᱱᱟᱦᱟᱜ ᱵᱷᱤᱰᱤᱭᱳᱭ ᱵᱮᱱᱟᱣᱮᱫᱼᱟ ᱩᱠᱩ ᱠᱩᱢᱵᱽᱲᱩ, ᱪᱮᱫᱟᱜ ᱥᱮ ᱯᱟᱨᱢᱤᱥᱚᱱ ᱵᱟᱹᱪᱩᱜ ᱟᱱᱟ ᱚᱲᱟᱜ ᱨᱮ, ᱠᱷᱟᱹᱞᱤ ᱤᱧᱤᱡ ᱦᱟᱥᱵᱮᱱᱰ ᱜᱮ ᱵᱟᱲᱟᱭᱟ᱾ ᱟᱨ ᱵᱟᱝᱠᱷᱟᱱ ᱱᱤᱛᱚᱜ ᱡᱩᱫᱤ ᱡᱟᱦᱟᱸᱭ ᱠᱚ ᱦᱮᱡ ᱧᱟᱢᱤᱧ ᱠᱷᱟᱱ ᱠᱚ ᱞᱟᱹᱭᱟᱠᱚ, "ᱵᱟᱵᱟ ᱨᱮ, ᱯᱷᱳᱱ ᱥᱟᱵ ᱠᱟᱛᱮ ᱠᱟᱹᱢᱤ᱾"